ᱥᱮᱱᱮ ᱪᱟᱞᱟᱜ ᱠᱟᱱᱟᱭ᱾ ᱱᱚᱜᱼᱚᱭ ᱱᱚᱣᱟ ᱠᱚᱨᱮ ᱢᱤᱫᱴᱮᱱ ᱮᱴᱠᱮᱴᱚᱬᱮ ᱵᱩᱡᱷᱟᱹᱜᱼᱟ᱾ ᱵᱤᱨ ᱫᱷᱟᱨᱮ ᱰᱟᱝᱨᱤᱧ ᱟᱹᱜᱩ ᱠᱚ ᱠᱷᱟᱱ ᱜᱮ ᱟᱹᱰᱤ ᱢᱩᱥᱠᱤᱞ᱾ ᱢᱤᱫ ᱫᱷᱟᱣ ᱡᱩᱫᱤ ᱵᱚᱞᱚᱭᱮᱱᱟᱭ, ᱡᱩᱫᱤ ᱱᱚᱣᱟ ᱥᱚᱡᱷᱮ ᱵᱚᱞᱚ ᱪᱟᱞᱟᱣᱮᱱᱟ, ᱩᱱᱤ ᱯᱟᱱᱛᱮ ᱚᱰᱚᱠ ᱢᱩᱥᱠᱤᱞ᱾ ᱢᱤᱫ ᱫᱷᱟᱣ ᱵᱚᱞᱚ ᱯᱚᱨᱮ ᱧᱟᱢ ᱢᱟ ᱟᱹᱰᱤ ᱢᱩᱥᱠᱤᱞ, ᱪᱮᱫᱟᱜ ᱥᱮ ᱦᱟᱹᱛᱤ ᱢᱮᱱᱟᱜ ᱠᱚᱣᱟ ᱵᱤᱨ ᱨᱮ, ᱯᱟᱱᱛᱮ ᱵᱟᱝ ᱜᱟᱱᱚᱜᱼᱟ᱾ ᱚᱱᱟ ᱠᱷᱟᱹᱛᱤᱨ ᱫᱚᱢᱮ ᱢᱩᱥᱠᱤᱞᱤᱧ ᱵᱩᱡᱷᱟᱹᱣᱟ ᱤᱧ ᱢᱟ᱾ ᱮ ᱪᱟᱢᱯᱟ, ᱪᱟᱢᱯᱟ, ᱟᱸᱡᱚᱢ ᱢᱮᱥᱮ, ᱟᱸᱡᱚᱢ ᱢᱮ᱾ ᱮ ᱵᱟᱯᱨᱮ, ᱪᱟᱢᱯᱟᱧ ᱧᱟᱢ ᱩᱛᱟᱹᱨ ᱠᱮᱫᱮᱭᱟ᱾ ᱟᱹᱰᱤ ᱫᱤᱱ ᱠᱷᱚᱡ, ᱟᱹᱰᱤ ᱫᱤᱱ ᱠᱷᱚᱡ ᱪᱟᱢᱯᱟ ᱛᱚᱞᱟᱥ ᱨᱤᱧ ᱛᱟᱦᱮᱸ ᱠᱟᱱᱟ, ᱛᱮᱦᱮᱧ ᱯᱷᱟᱭᱱᱟᱞᱤᱧ ᱧᱟᱢ ᱩᱛᱟᱹᱨ ᱠᱮᱫᱮᱭᱟ᱾ ᱟᱹᱵᱤᱱ ᱫᱚ ᱚᱠᱚᱭ? ᱟᱹᱞᱤᱧ ᱚᱠᱚᱭ? ᱟᱨ ᱟᱹᱞᱤᱧ ᱫᱚ ᱪᱮᱫ ᱠᱷᱟᱹᱛᱤᱨ ᱪᱟᱢᱯᱟ ᱵᱤᱱ ᱦᱚᱦᱚᱣᱟᱫ ᱞᱤᱧᱟ? ᱮ ᱪᱟᱢᱯᱟ, ᱵᱟᱢ ᱴᱷᱤᱠᱟᱹᱧ ᱠᱟᱱᱟ? ᱟᱢ ᱡᱟᱶᱟᱭ ᱠᱟᱹᱱᱟᱹᱧ ᱪᱟᱢᱯᱟ, ᱟᱢ ᱡᱟᱶᱟᱭ ᱠᱟᱹᱱᱟᱹᱧ᱾ ᱤᱧ ᱡᱟᱶᱟᱭ? ᱦᱳᱭ᱾ ᱤᱧ ᱫᱚ ᱟᱹᱣᱨᱤᱧ ᱡᱟᱶᱟᱭᱚᱜᱼᱟ᱾ ᱵᱟᱢ ᱡᱟᱶᱟᱭ ᱟᱠᱟᱱᱟ? ᱵᱟᱝᱟ, ᱟᱨ ᱪᱤᱱᱦᱟᱹᱣ ᱵᱟᱹᱧ ᱪᱤᱱᱦᱟᱹᱣ ᱟᱠᱟᱫ ᱢᱮᱭᱟ ᱟᱢ ᱫᱚ᱾ ᱫᱟᱠᱟ ᱩᱛᱩᱢ ᱪᱚᱸᱫᱟᱭᱮᱫ ᱛᱟᱦᱮᱸᱜᱼᱟ, ᱟᱡᱩᱣᱟᱹᱧ ᱠᱟᱱ ᱛᱟᱦᱮᱸᱜ ᱟᱢ, ᱯᱩᱨᱟᱹᱧ ᱩᱭᱦᱟᱹᱨ ᱧᱟᱢ ᱠᱟᱜᱼᱟ᱾ ᱱᱚᱜᱼᱚ ᱱᱚᱣᱟ ᱛᱷᱩᱛᱱᱟ ᱠᱚᱨᱮᱧ ᱥᱟᱵ ᱠᱮᱫᱟ᱾ ᱱᱚᱝᱠᱟ, ᱱᱚᱝᱠᱟ ᱞᱟᱝ ᱦᱟᱹᱨᱩᱵᱚᱜ ᱠᱟᱱ ᱛᱟᱦᱮᱸᱫ᱾ ᱪᱤᱱᱦᱟᱹᱣ ᱵᱟᱹᱱᱩᱜ, ᱵᱟᱰᱟᱭ ᱵᱟᱹᱱᱩᱜ, ᱦᱟᱹᱨᱩᱵᱚᱜ ᱠᱟᱱᱟ ᱤᱧ ᱴᱷᱮᱱ᱾ ᱤᱧ ᱵᱟᱹᱦᱩ ᱠᱟᱱ ᱫᱚᱢ ᱪᱟᱢᱯᱟ᱾ ᱟᱢ ᱵᱟᱹᱦᱩ ᱫᱚᱧ ᱵᱟᱝ ᱠᱟᱱᱟ, ᱟᱨ ᱤᱧ ᱪᱮᱫ ᱚᱲᱟᱜ ᱨᱮ ᱫᱟᱠᱟ ᱩᱛᱩ ᱪᱚᱸᱫᱟ ᱦᱚᱸ ᱵᱟᱠᱚ ᱵᱷᱮᱡᱟᱧᱟ᱾ ᱮ ᱵᱟᱯᱨᱮ, ᱪᱟᱢᱯᱟ ᱵᱟᱝ ᱠᱟᱱᱟ᱾ ᱛᱚᱵᱮ ᱟᱢ ᱫᱚ ᱚᱠᱚᱭ? ᱤᱧ? ᱦᱮᱸ? ᱤᱧ ᱫᱚ ᱩᱨᱢᱤᱞᱟ᱾ ᱳ ᱦᱳ ᱦᱳ ᱦᱳ᱾ ᱩᱨᱢᱤᱞᱟ ᱵᱟ, ᱩᱨᱢᱤᱞᱟ ᱢᱟᱨᱰᱤᱧ ᱴᱷᱤᱠᱟᱹ ᱠᱮᱫᱮᱭᱟ, ᱴᱷᱤᱠᱟᱹ ᱠᱮᱫᱮᱭᱟ᱾ ᱟᱞᱵᱚᱢ ᱦᱤᱨᱳᱭᱤᱱ ᱛᱚ? ᱢᱟᱨᱰᱤ ᱫᱚ ᱵᱟᱝᱟ᱾ ᱟᱫᱚ? ᱩᱨᱢᱤᱞᱟ ᱵᱮᱥᱨᱟ ᱠᱟᱱᱟᱞᱮ ᱟᱞᱮ ᱫᱚ᱾ ᱚᱦᱚ᱾ ᱪᱮᱫ ᱯᱷᱤᱞᱢ ᱨᱮ ᱮᱠᱞᱟ ᱠᱚ ᱛᱟᱦᱮᱱᱟ ᱥᱮ ᱥᱚᱛᱚᱨ ᱨᱮᱫᱚ ᱵᱟᱠᱚ ᱛᱟᱦᱮᱱᱟ? ᱩᱱᱤ ᱩᱨᱢᱤᱞᱟ, ᱦᱤᱨᱳᱭᱤᱱ ᱩᱨᱢᱤᱞᱟ ᱫᱚ ᱵᱟᱝ? ᱩᱱᱤ ᱫᱚ ᱵᱟᱝᱟ᱾ ᱮᱴᱟᱜᱤᱡ ᱠᱟᱱᱟ᱾ ᱦᱳᱭ᱾ ᱟᱫᱚ ᱴᱷᱤᱠ ᱜᱮᱭᱟ, ᱤᱧ ᱵᱟᱢ ᱴᱷᱤᱠᱟᱹᱧ ᱠᱟᱱ ᱜᱮᱭᱟ? ᱢᱚᱴᱮ ᱢᱚᱴᱮ ᱵᱟᱹᱧ ᱴᱷᱤᱠᱟᱹᱭᱮᱫ ᱢᱮᱭᱟ, ᱤᱧ ᱫᱚᱧ ᱪᱟᱞᱟᱜ ᱠᱟᱱᱟ᱾ ᱦᱟᱯᱮ, ᱦᱟᱯᱮ, ᱦᱟᱯᱮ᱾ ᱤᱧ ᱞᱮᱠᱟ ᱱᱟᱥᱮᱱᱟᱜ ᱱᱚᱝᱠᱟ ᱪᱮᱛᱟᱱ ᱥᱮᱫ ᱠᱚᱭᱚᱜ ᱠᱟᱛᱮ ᱩᱭᱦᱟᱹᱨ ᱢᱮᱥᱮ᱾ ᱪᱮᱛᱟᱱ ᱥᱮᱫ? ᱦᱮᱸ, ᱱᱚᱝᱠᱟ ᱠᱚᱭᱚᱜ᱾ ᱱᱚᱝᱠᱟ, ᱱᱚᱜᱼᱚᱭ ᱱᱚᱝᱠᱟ ᱠᱟᱛᱮ ᱠᱚ ᱩᱭᱦᱟᱹᱨ ᱫᱚ, ᱚᱱᱠᱟ ᱱᱟᱥᱮᱱᱟᱜ ᱦᱟᱱᱛᱮ ᱠᱚᱭᱚᱜ ᱢᱮ᱾ ᱪᱮᱞᱮ, ᱪᱮᱞᱮ, ᱱᱤᱛᱮ ᱩᱭᱦᱟᱹᱨ ᱧᱟᱢ ᱠᱮᱜᱼᱟᱭ ᱪᱮᱫ ᱪᱚ᱾ ᱪᱮᱞᱮ, ᱪᱮᱞᱮ, ᱪᱮᱞᱮᱢ ᱴᱷᱤᱠᱟᱹ ᱠᱮᱜᱼᱟ ᱥᱮ ᱟᱢ ᱡᱟᱶᱟᱭ ᱠᱟᱹᱱᱟᱹᱧ? ᱤᱧ ᱢᱟ ᱩᱞ ᱥᱟᱠᱟᱢ ᱜᱤᱧ ᱧᱮᱞ ᱧᱟᱢᱮᱫ᱾ ᱩᱞ ᱫᱟᱨᱮ ᱵᱩᱴᱟᱹ ᱨᱮ ᱩᱞ ᱥᱟᱠᱟᱢᱮ ᱧᱮᱞ ᱧᱟᱢ ᱠᱮᱜᱼᱟ᱾ ᱵᱷᱟᱜᱮ ᱧᱚᱜ ᱩᱭᱦᱟᱹᱨ ᱢᱮ, ᱜᱟᱹᱦᱤᱨ ᱧᱚᱜ, ᱵᱷᱤᱛᱤᱨ ᱧᱚᱜ, ᱵᱷᱤᱛᱤᱨ ᱧᱚᱜ᱾ ᱱᱤᱛ ᱫᱚᱭ ᱩᱭᱦᱟᱹᱨ ᱧᱟᱢ ᱠᱟᱜᱼᱟ᱾ ᱦᱟᱹᱲᱩᱵ ᱤᱧᱟᱭ ᱦᱟᱸᱜ᱾ ᱩᱭᱦᱟᱹᱨ ᱧᱟᱢ ᱠᱮᱜᱼᱟ᱾ ᱩᱭᱦᱟᱹᱨ ᱧᱟᱢ ᱠᱮᱜᱼᱟ ᱥᱮ? ᱦᱮᱸ᱾ ᱫᱮ, ᱦᱟᱹᱲᱩᱵᱚᱜ᱾ ᱵᱟᱝᱟ᱾ ᱟᱫᱚ? ᱮᱱᱟᱝ ᱥᱮ ᱯᱷᱤᱞᱢᱤᱧ ᱧᱮᱞ ᱞᱮᱜᱼᱟ᱾ ᱟᱪᱪᱷᱟ᱾ ᱢᱤᱫᱴᱤᱡ ᱵᱷᱤᱞᱤᱭᱟᱱ ᱦᱤᱨᱳᱭᱤᱱᱮ ᱠᱩᱫᱟᱹᱣ ᱞᱮᱫᱮᱭᱟ, ᱠᱩᱫᱟᱹᱣ ᱞᱮᱫᱮᱭᱟ, ᱠᱩᱫᱟᱹᱣ ᱞᱮᱫᱮᱭᱟ᱾ ᱤᱱᱟᱹ ᱯᱚᱨᱮ ᱡᱚᱠᱷᱚᱱᱮ ᱦᱟᱹᱲᱩᱵ ᱮ ᱠᱟᱱ ᱛᱟᱦᱮᱸ, ᱦᱤᱨᱳᱭᱤᱱᱮ ᱨᱟᱹᱜᱤᱭᱮᱱᱟ, ᱴᱷᱟᱭ ᱠᱚᱨᱮ ᱪᱟᱴᱟᱜ ᱠᱟᱫᱮᱭᱟ, ᱵᱷᱤᱞᱤᱭᱟᱱᱮ ᱫᱟᱹᱲ ᱠᱮᱜᱼᱟ᱾ ᱢᱟᱱᱮ ᱠᱚᱲᱟᱭ ᱫᱟᱞ ᱦᱚᱪᱚ? ᱩᱱᱤ ᱵᱷᱤᱞᱤᱭᱟᱱᱮ ᱫᱟᱞ ᱦᱚᱪᱚ, ᱟᱹᱰᱤ ᱡᱳᱨ ᱠᱚ ᱫᱟᱞ ᱠᱮᱫᱮ, ᱟᱹᱰᱤ ᱡᱳᱨ ᱱᱚᱝᱠᱟ, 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 ᱱᱚᱝᱠᱟ ᱠᱚ ᱫᱟᱞ ᱠᱮᱫᱮᱭᱟ᱾ ᱦᱟᱯᱮ᱾ ᱢᱟᱱᱮ ᱮᱱᱛᱮ ᱨᱮᱦᱚᱸ ᱟᱢ ᱡᱟᱶᱟᱭ ᱢᱮᱱᱛᱮ ᱤᱧ ᱵᱟᱢ ᱩᱭᱦᱟᱹᱨ ᱧᱟᱢ ᱞᱤᱫᱤᱧ ᱜᱮᱭᱟ? ᱢᱚᱴᱮ, ᱢᱚᱴᱮ ᱵᱟᱝᱟ᱾ ᱮ ᱵᱟᱵᱟ᱾ ᱮ ᱪᱟᱢᱯᱟ, ᱟᱞᱚᱢ ᱵᱟᱹᱜᱤᱭᱟᱹᱧᱟ᱾ ᱟᱹᱰᱤ ᱫᱤᱱ ᱯᱚᱨᱮᱧ ᱧᱟᱢ ᱠᱟᱜ ᱢᱮᱭᱟ᱾ ᱫᱤᱱ ᱦᱤᱞᱳᱜ ᱜᱮ ᱠᱩᱠᱢᱩ ᱨᱮᱢ ᱦᱤᱡᱩᱜ ᱠᱟᱱᱟ, ᱵᱟᱹᱧ ᱴᱷᱤᱠᱟᱹ ᱫᱟᱲᱮᱭᱟᱜ ᱠᱟᱱᱟ ᱚᱠᱚᱭ ᱠᱟᱱᱟᱭ ᱪᱟᱢᱯᱟ ᱫᱚ᱾ ᱛᱮᱦᱮᱧ ᱤᱧ ᱴᱷᱤᱠᱟᱹ ᱩᱛᱟᱹᱨ ᱠᱮᱫ ᱢᱮᱭᱟ᱾ ᱤᱧ ᱫᱚ ᱵᱟᱝ ᱠᱟᱹᱱᱟᱹᱧ ᱪᱟᱢᱯᱟ ᱯᱷᱟᱢᱯᱟ ᱫᱚ, ᱤᱧ ᱫᱚ ᱩᱨᱢᱤᱞᱟ ᱠᱟᱹᱱᱟᱹᱧ᱾ ᱟᱞᱟᱝ ᱫᱚ, ᱦᱮᱸ, ᱫᱚᱥᱨᱟᱹ ᱞᱟᱝ ᱡᱟᱱᱟᱢ ᱟᱠᱟᱱᱟ᱾ ᱫᱚᱥᱨᱟᱹ ᱡᱟᱱᱟᱢ? ᱱᱚᱣᱟ ᱫᱚ ᱫᱚᱥᱟᱨ ᱡᱟᱱᱟᱢ ᱠᱟᱱ ᱛᱟᱞᱟᱝᱟ᱾ ᱪᱤᱞᱤ ᱢᱮᱱᱴᱟᱞ ᱦᱚᱲ ᱠᱟᱱᱟᱢ, ᱦᱮᱸ? ᱤᱧ ᱪᱤᱱᱦᱟᱹᱯ ᱵᱟᱝᱟ, ᱵᱟᱰᱟᱭ ᱵᱟᱝᱟ, ᱪᱤᱠᱟᱹᱛᱮ ᱟᱢ ᱵᱟᱹᱦᱩ ᱢᱮᱱᱛᱮᱢ ᱢᱟᱱᱟᱧ ᱠᱟᱱᱟ? ᱟᱞᱟᱝ ᱫᱚ ᱢᱤᱫ ᱫᱤᱱ ᱦᱤᱞᱳᱜ ᱟᱹᱰᱤ ᱨᱮᱸᱜᱮᱡ ᱛᱟᱦᱮᱸ ᱠᱟᱱᱟ ᱩᱱ ᱫᱤᱱ ᱫᱚ, ᱵᱩᱡᱷᱟᱹᱣ ᱥᱮ, ᱥᱮᱫᱟᱭ ᱫᱚ, ᱵᱩᱡᱷᱟᱹᱣ᱾ ᱚᱱᱟ ᱨᱮᱸᱜᱮᱡ ᱡᱟᱞᱟᱛᱮ ᱟᱞᱟᱝ ᱫᱚ ᱢᱤᱫ ᱫᱤᱱ ᱦᱤᱞᱳᱜ ᱨᱮᱸᱜᱮᱡ ᱛᱮᱞᱟᱝ ᱜᱤᱛᱤᱡ ᱞᱮᱱᱟ, ᱚᱱᱟ ᱜᱤᱛᱤᱡ ᱨᱮᱜᱮ ᱞᱟᱝ ᱜᱚᱡ ᱮᱱᱟ, ᱥᱮᱛᱟᱜ ᱫᱚ ᱵᱟᱞᱟᱝ ᱮᱵᱷᱮᱱ ᱞᱮᱱᱟ᱾ ᱦᱮᱸ, ᱵᱚᱫᱢᱟᱥ ᱡᱚᱛᱚ, ᱪᱮᱫ ᱠᱚᱢ ᱞᱟᱹᱭᱟ? ᱤᱧ ᱫᱚ ᱪᱮᱫ ᱦᱚᱸ ᱵᱟᱹᱧ ᱩᱭᱦᱟᱹᱨ ᱫᱟᱲᱮᱭᱟᱜ ᱠᱟᱱᱟ, ᱤᱧ ᱫᱚᱧ ᱪᱟᱞᱟᱜ ᱠᱟᱱᱟ᱾ ᱮ ᱪᱟᱢᱯᱟ, ᱟᱸᱡᱚᱢ ᱢᱮ, ᱟᱸᱡᱚᱢ ᱢᱮ ᱠᱟᱛᱷᱟ᱾ ᱤᱭᱟᱹ, ᱥᱤᱧ ᱵᱮᱲᱟ ᱤᱯᱤᱞᱮ ᱧᱮᱞ ᱦᱚᱪᱚ ᱠᱤᱫᱤᱧ ᱫᱚᱭ᱾ ᱱᱩᱭ ᱫᱚ ᱚᱠᱟ ᱞᱮᱠᱟᱨᱤᱧ ᱵᱩᱡᱷᱟᱹᱣᱮᱭᱟ? ᱦᱟᱯᱮ, ᱦᱟᱯᱮ, ᱜᱩᱨᱩ ᱟᱭᱳ ᱴᱷᱮᱱᱤᱧ ᱥᱮᱱᱚᱜᱼᱟ᱾ ᱠᱷᱩᱵ ᱢᱟᱨᱟᱝ ᱜᱩᱨᱩ ᱟᱭᱳ ᱴᱷᱮᱱᱤᱧ ᱥᱮᱱᱚᱜᱼᱟ᱾ ᱩᱱᱤᱜᱮ ᱱᱚᱣᱟ ᱮᱴᱠᱮᱴᱚᱬᱮ ᱨᱮᱱᱟᱜ ᱦᱚᱨ ᱫᱚᱧ ᱩᱫᱩᱜ ᱦᱚᱪᱚᱣᱟᱭᱟ᱾ ᱜᱩᱨᱩ ᱟᱭᱳ, ᱡᱚᱦᱟᱨ ᱜᱮ, ᱜᱩᱨᱩ ᱟᱭᱳ, ᱡᱚᱦᱟᱨ ᱜᱮ, ᱡᱚᱦᱟᱨ ᱜᱮ ᱜᱩᱨᱩ ᱟᱭᱳ᱾ ᱫᱩᱲᱩᱵ ᱢᱮ, ᱫᱩᱲᱩᱵ ᱢᱮ ᱱᱚᱰᱮ᱾ ᱱᱚᱰᱮᱧ ᱫᱩᱲᱩᱵᱼᱟ? ᱜᱩᱨᱩ ᱟᱭᱳ, ᱡᱚᱦᱟᱨ ᱜᱮ, ᱦᱮᱸ᱾ ᱟᱨ ᱪᱮᱫ ᱮᱴᱠᱮᱴᱚᱬᱮ, ᱞᱟᱹᱭ ᱥᱚᱫᱚᱨ ᱛᱟᱢ? ᱮᱴᱠᱮᱴᱚᱬᱮ ᱫᱚ ᱜᱩᱨᱩ ᱟᱭᱳ, ᱟᱹᱰᱤ ᱢᱟᱨᱟᱝ ᱮᱴᱠᱮᱴᱚᱬᱮ᱾ ᱪᱮᱫ ᱤᱧ ᱞᱟᱹᱭᱟ, ᱯᱟᱹᱛᱭᱟᱹᱣ ᱟᱹᱵᱤᱱ ᱵᱟᱹᱵᱤᱱ ᱯᱟᱹᱛᱭᱟᱹᱜᱼᱟ, ᱦᱮᱸ? ᱦᱮᱸ᱾ ᱢᱤᱫᱴᱟᱝ ᱠᱩᱲᱤ ᱠᱟᱛᱷᱟ, ᱢᱤᱫᱴᱟᱝ ᱠᱩᱲᱤ ᱠᱟᱛᱷᱟ ᱥᱟᱨᱟ ᱜᱷᱟᱹᱲᱤᱧ ᱩᱭᱦᱟᱹᱨᱮᱜᱼᱟ, ᱟᱹᱰᱤ ᱫᱤᱱ ᱠᱷᱚᱱᱤᱧ ᱩᱭᱦᱟᱹᱨᱮᱜᱼᱟ᱾ ᱟᱹᱰᱤ ᱫᱤᱱ ᱠᱷᱚᱱᱟᱜ? ᱟᱹᱰᱤ ᱫᱤᱱ ᱠᱷᱚᱱᱤᱧ ᱩᱭᱦᱟᱹᱨᱮᱜᱼᱟ᱾ ᱠᱩᱲᱤ ᱠᱟᱛᱷᱟ? ᱠᱩᱲᱤ ᱠᱟᱛᱷᱟ ᱢᱮᱱ ᱫᱚ, ᱢᱟᱱᱮ ᱩᱱᱤ ᱫᱚ ᱤᱧ ᱵᱟᱹᱦᱩ ᱠᱟᱱᱟᱭ᱾ ᱟᱢ ᱵᱟᱹᱦᱩ? ᱤᱧ ᱵᱟᱹᱦᱩ ᱠᱟᱱᱟᱭ᱾ ᱟᱫᱚ ᱠᱩᱲᱤᱢ ᱞᱟᱹᱭ ᱫᱚ? ᱦᱳᱭ, ᱢᱟᱱᱮ ᱤᱧ ᱵᱟᱹᱦᱩ ᱠᱟᱱᱟᱭ, ᱡᱚᱛᱚᱱᱟᱜ ᱤᱧ ᱴᱷᱤᱠᱟᱹ ᱫᱟᱲᱮᱭᱟᱜ ᱠᱟᱱᱟ ᱡᱮ ᱟᱹᱰᱤ ᱫᱤᱱ ᱨᱮᱱᱟᱜ ᱠᱟᱛᱷᱟ ᱱᱚᱣᱟ ᱫᱚ, ᱵᱩᱡᱷᱟᱹᱣ᱾ ᱩᱱ ᱡᱚᱠᱷᱚᱱ ᱫᱚ ᱟᱹᱰᱤ ᱨᱮᱸᱜᱮᱡ ᱞᱮ ᱛᱟᱦᱮᱸ ᱠᱟᱱᱟ ᱜᱚᱲᱚ ᱟᱭᱳ᱾ ᱩᱱ ᱡᱚᱠᱷᱟᱜᱟᱜ ᱠᱟᱛᱷᱟ, ᱤᱧ ᱵᱟᱹᱦᱩ ᱛᱤᱞᱤᱧ ᱞᱤᱧ ᱛᱟᱦᱮᱸ ᱠᱟᱱᱟ, ᱟᱹᱰᱤ ᱟᱹᱰᱤ ᱞᱤᱧ ᱫᱩᱞᱟᱹᱲ ᱞᱮᱜᱼᱟ᱾ ᱟᱹᱰᱤ ᱵᱤᱱ ᱫᱩᱞᱟᱹᱲ᱾ ᱢᱮᱱᱠᱷᱟᱱ ᱨᱮᱸᱜᱮᱡ ᱛᱮ ᱟᱹᱰᱤ ᱦᱟᱨᱠᱮᱛ ᱥᱟᱥᱮᱛ ᱛᱮ ᱟᱹᱞᱤᱧ ᱫᱚ ᱢᱤᱫ ᱫᱤᱱ ᱦᱤᱞᱳᱜ ᱡᱚᱢᱟᱜ ᱵᱟᱹᱞᱤᱧ ᱧᱟᱢ ᱞᱮᱫ ᱛᱮ ᱜᱤᱛᱤᱡ ᱨᱮᱜᱮ ᱞᱤᱧ ᱜᱚᱡ ᱮᱱᱟ᱾ ᱜᱤᱛᱤᱡ ᱨᱮᱜᱮ? ᱦᱳᱭ᱾ ᱜᱚᱡ ᱮᱱᱟᱞᱤᱧ ᱥᱮ? ᱦᱳᱭ᱾ ᱜᱤᱛᱤᱡ ᱨᱮᱞᱤᱧ ᱜᱚᱡ ᱮᱱᱟ᱾ ᱡᱤᱣᱤ ᱵᱟᱝ ᱦᱮᱡ ᱞᱮᱱ ᱛᱟᱵᱤᱱᱟ? ᱦᱳᱭ, ᱵᱟᱝ ᱦᱮᱡ, ᱟᱫᱚ ᱨᱮᱸᱜᱮᱡ ᱛᱮ ᱟᱨ ᱡᱤᱣᱤ ᱟᱨ ᱨᱩᱣᱟᱹᱲᱟ? ᱵᱟᱝ ᱨᱩᱣᱟᱹᱲᱟ, ᱮᱴᱟᱜ ᱨᱮ ᱡᱚᱡᱚᱢᱮ ᱪᱟᱞᱟᱣᱮᱱᱟ ᱡᱤᱣᱤ ᱢᱟ᱾ ᱚᱱᱛᱮ ᱨᱮ ᱡᱚᱢᱟᱜ ᱟᱨ ᱢᱤᱫᱴᱤᱡ ᱠᱟᱛᱷᱟᱧ ᱵᱩᱡᱷᱟᱹᱣ ᱫᱟᱲᱮᱭᱟᱜ ᱠᱟᱱᱟ᱾ ᱚᱱᱟ ᱚᱲᱟᱜ ᱨᱮᱜᱮ ᱟᱹᱵᱤᱱᱟᱜ ᱡᱟᱱᱟᱢ ᱫᱚ ᱦᱩᱭ ᱠᱟᱱᱟ᱾ ᱦᱳᱭ, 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 ᱤᱧᱟᱹᱜ ᱫᱚ ᱚᱱᱟ ᱚᱲᱟᱜ ᱨᱮᱜᱮ ᱡᱟᱱᱟᱢ ᱫᱚ ᱦᱩᱭ ᱟᱠᱟᱱᱟ, ᱦᱳᱭ᱾ ᱟᱫᱚ ᱠᱟᱛᱷᱟ ᱦᱩᱭᱩᱜ ᱠᱟᱱᱟ, ᱩᱱᱤ ᱠᱩᱲᱤ ᱱᱤᱛᱚᱜ, ᱩᱱᱤ ᱫᱚ ᱦᱤᱨᱳᱭᱤᱱ ᱮ ᱞᱟᱹᱭᱩᱜ ᱠᱟᱱᱟᱭ, ᱵᱩᱡᱷᱟᱹᱣ? ᱦᱤᱨᱳᱭᱤᱱ? ᱦᱳᱭ᱾ ᱟᱪᱪᱷᱟ᱾ ᱪᱤᱞᱤ ᱦᱤᱨᱳᱭᱤᱱ ᱮ ᱞᱟᱹᱭ ᱠᱮᱫᱮᱭᱟ? ᱩᱨᱢᱤᱞᱟᱭ ᱞᱟᱹᱭᱱᱟᱭ, ᱦᱮᱸ᱾ ᱩᱨᱢᱤᱞᱟ᱾ ᱩᱱᱤ ᱫᱚ ᱢᱤᱫᱴᱮᱱ ᱥᱟᱱᱛᱟᱲ ᱟᱞᱵᱟᱢ ᱠᱚᱨᱮ ᱦᱤᱨᱳᱭᱤᱱ ᱠᱟᱱᱟᱭ, ᱦᱮᱸ᱾ ᱟᱪᱪᱷᱟ᱾ ᱩᱱᱤ ᱞᱟᱹᱭᱱᱟᱭ, ᱟᱫᱚ ᱪᱟᱢᱯᱟ ᱛᱟᱭ ᱧᱩᱛᱩᱢ ᱤᱧ ᱵᱟᱹᱦᱩᱣᱟᱜ᱾ ᱪᱟᱢᱯᱟᱧ ᱦᱚᱦᱚᱣᱟᱭ ᱠᱷᱟᱱ ᱨᱟᱹᱜᱤᱜ ᱠᱟᱱᱟᱭ, ᱫᱟᱞ ᱠᱤᱫᱤᱧᱟᱭ, ᱛᱷᱟᱯᱟ ᱠᱤᱫᱤᱧᱟᱭ᱾ ᱛᱤᱱᱟᱹᱜ ᱫᱷᱟᱣ ᱛᱷᱟᱯᱟ ᱠᱮᱫ ᱢᱮᱭᱟ? ᱢᱚᱪᱟ ᱢᱟᱭ ᱵᱷᱟᱹᱛᱲᱟᱹ ᱩᱛᱟᱹᱨ ᱠᱮᱫ ᱛᱤᱧᱟ, ᱢᱤᱫ ᱫᱷᱟᱣ ᱜᱮ ᱛᱷᱟᱯᱟ ᱠᱤᱫᱤᱧᱟᱭ᱾ ᱢᱤᱫ ᱫᱷᱟᱣ ᱜᱮ? ᱛᱷᱟᱨ ᱛᱷᱟᱨᱟᱣ ᱜᱚᱫ ᱱᱟᱹᱧ᱾ ᱟᱪᱪᱷᱟ, ᱪᱮᱫ ᱪᱤᱠᱟᱹ ᱦᱩᱭᱩᱜᱼᱟ ᱤᱧᱤᱧ ᱞᱟᱹᱭᱟᱢ ᱠᱟᱱᱟ᱾ ᱡᱟᱦᱟᱸ ᱜᱮ ᱚᱲᱟᱜ ᱨᱮ ᱡᱟᱦᱟᱱᱟᱜ ᱡᱤᱱᱤᱥ ᱠᱚᱭ ᱵᱟᱹᱜᱤ ᱠᱟᱜᱼᱟ, ᱟᱪᱪᱷᱟ, ᱟᱹᱵᱤᱱ ᱜᱚᱡ ᱢᱟᱲᱟᱝ ᱨᱮ, ᱟᱪᱪᱷᱟ, ᱟᱪᱪᱷᱟ᱾ ᱚᱱᱟ ᱡᱤᱱᱤᱥ ᱢᱤᱫᱴᱤᱡ ᱡᱟᱦᱟᱱᱟᱜ ᱜᱮ ᱟᱹᱜᱩᱣᱟᱹᱧ ᱢᱮ, ᱤᱱᱟᱹ ᱯᱚᱨᱮᱧ ᱵᱟᱲᱟᱭ ᱫᱟᱲᱮᱭᱟᱜᱼᱟ ᱟᱨ ᱩᱱᱤᱧ ᱜᱚᱦᱚᱲ ᱟᱹᱜᱩᱭᱮᱭᱟ᱾ ᱟᱪᱪᱷᱟ, ᱟᱪᱪᱷᱟ, ᱡᱟᱦᱟᱱ ᱡᱤᱱᱤᱥ ᱜᱮ ᱟᱹᱜᱩ᱾ ᱡᱟᱦᱟᱱ ᱡᱤᱱᱤᱥ ᱜᱮ᱾ ᱵᱟᱠᱷᱟᱡ ᱫᱚ ᱵᱟᱹᱵᱤᱱ ᱜᱚᱦᱚᱲ ᱟᱹᱜᱩ ᱫᱟᱲᱮᱭᱟᱜᱼᱟ᱾ ᱵᱟᱹᱞᱤᱧ ᱜᱚᱦᱚᱲ ᱫᱟᱲᱮᱭᱟᱜᱼᱟ ᱚᱱᱠᱟ ᱛᱮᱫᱚ᱾ ᱟᱡᱟᱜ ᱡᱤᱱᱤᱥ ᱡᱟᱦᱟᱱᱟᱜ ᱟᱹᱜᱩ ᱠᱟᱛᱮ ᱵᱤᱱ ᱮᱢᱟ ᱞᱤᱧᱟ, ᱤᱱᱟᱹ ᱯᱚᱨᱮ ᱞᱤᱧ ᱜᱚᱦᱚᱲᱮᱭᱟ᱾ ᱫᱩ ᱪᱟᱞᱟᱜ ᱵᱤᱱ, ᱫᱩ᱾ ᱡᱤᱱᱤᱥ ᱩᱱᱫᱤᱱ ᱨᱮ ᱜᱚᱡ ᱟᱠᱟᱱᱟ᱾ ᱟᱪᱪᱷᱟ, ᱡᱟᱦᱟᱸ ᱨᱮᱠᱚ ᱨᱟᱯᱟᱜ ᱠᱟᱛᱮ ᱛᱚᱨᱚᱡ ᱛᱮᱧ ᱟᱹᱜᱩᱭᱟ ᱵᱟᱝ? ᱛᱚᱨᱚᱡ ᱫᱚ ᱚᱱᱟ ᱫᱚ ᱢᱮᱴᱟᱣ ᱪᱟᱵᱟ ᱠᱚᱜᱼᱟ, ᱦᱟᱹᱛᱤ ᱠᱚ ᱛᱮ ᱛᱩᱯᱩ ᱠᱚᱜᱼᱟ ᱚᱱᱟ ᱛᱚᱨᱚᱡ ᱠᱚᱛᱮ ᱫᱚ᱾ ᱚᱱᱟ ᱫᱚ ᱯᱩᱨᱟᱹ ᱥᱤᱢ ᱪᱷᱤᱛᱟᱹᱨ ᱪᱟᱵᱟ ᱠᱚᱜᱼᱟ᱾ ᱟᱪᱪᱷᱟ, ᱛᱚᱵᱮ ᱟᱹᱵᱤᱱ ᱚᱲᱟᱜ ᱨᱮ ᱡᱟᱦᱟᱱᱟᱜ ᱡᱤᱱᱤᱥ ᱛᱟᱦᱮᱸ ᱠᱚᱜ ᱚᱱᱟ ᱟᱹᱜᱩᱭ ᱵᱤᱱ᱾ ᱴᱷᱤᱠ ᱜᱮᱭᱟ᱾ ᱦᱟᱯᱮᱧ ᱯᱟᱱᱛᱮ ᱵᱤᱰᱟᱹᱣ ᱞᱮᱜᱮ, ᱦᱮᱸ᱾ ᱞᱚᱜᱚᱱ ᱪᱟᱞᱟᱜ ᱵᱤᱱ, ᱞᱚᱜᱚᱱ ᱪᱟᱞᱟᱜ ᱵᱤᱱ᱾ ᱦᱳᱭ, ᱦᱳᱭ᱾ ᱞᱚᱜᱚᱱ ᱠᱟᱹᱢᱤ ᱦᱩᱭᱩᱜ ᱛᱟᱹᱵᱤᱱ ᱠᱷᱟᱱ᱾ ᱥᱮᱴᱮᱨ ᱮᱱᱟᱢ? ᱢᱟ, ᱢᱟ, ᱫᱮ, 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 ᱫᱮᱠᱷᱟᱣ ᱢᱮ, ᱫᱮᱠᱷᱟᱣ ᱢᱮ, ᱪᱮᱫ ᱮᱢ ᱟᱹᱜᱩ ᱠᱟᱜᱼᱟ? ᱞᱚᱜᱚᱱ ᱤᱧ ᱜᱚᱦᱚᱲ ᱟᱹᱜᱩᱭᱮᱭᱟ, ᱟᱹᱰᱤ ᱞᱚᱜᱚᱱ᱾ ᱟᱫᱚ ᱟᱹᱜᱩ ᱫᱚᱧ ᱟᱹᱜᱩ ᱠᱟᱜᱼᱟ, ᱟᱫᱚ ᱚᱱᱟ ᱡᱤᱱᱤᱥ ᱛᱮ ᱜᱚᱦᱚᱲᱚᱜ ᱟᱭ ᱥᱮ ᱵᱟᱝ ᱵᱟᱹᱧ ᱴᱷᱤᱠᱟᱹ ᱫᱟᱲᱮᱭᱟᱜ ᱠᱟᱱᱟ᱾ ᱪᱮᱫᱟᱜ ᱵᱟᱝᱟ? ᱱᱩᱭ ᱜᱩᱨᱩ ᱟᱭᱳ ᱡᱚᱛᱚᱣᱟᱜ ᱮ ᱠᱟᱹᱢᱤ ᱫᱟᱲᱮᱭᱟᱜᱼᱟ᱾ ᱟᱪᱪᱷᱟ, ᱟᱪᱪᱷᱟ᱾ ᱟᱢ ᱡᱤᱱᱤᱥ ᱱᱚᱛᱮ ᱢᱮ ᱟᱨ ᱤᱧᱤᱧ ᱧᱮᱞ ᱟᱹᱰᱤ, ᱟᱹᱰᱤ, ᱟᱹᱰᱤ ᱵᱮᱠᱟᱨ ᱡᱤᱱᱤᱥ ᱠᱟᱱᱟ, ᱟᱞᱚᱵᱤᱱ ᱨᱟᱹᱜᱤᱜᱼᱟ᱾ ᱵᱮᱠᱟᱨ ᱡᱤᱱᱤᱥ? ᱫᱮ, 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 ᱮᱢᱚᱜ ᱵᱤᱱ᱾ ᱱᱮ᱾ ᱪᱷᱤ, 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 ᱪᱷᱤ᱾ ᱱᱚᱣᱟ ᱫᱚ ᱪᱮᱫ ᱵᱤᱱ ᱟᱹᱜᱩ ᱠᱟᱜᱼᱟ? ᱱᱚᱣᱟ ᱫᱚ ᱪᱮᱫ ᱵᱤᱱ ᱟᱹᱜᱩ ᱠᱟᱜᱼᱟ? ᱜᱩᱨᱩ ᱟᱭᱳᱧ ᱞᱟᱹᱭᱮᱫ ᱛᱟᱦᱮᱸᱜᱼᱟ, ᱵᱟᱹᱵᱤᱱ ᱠᱩᱥᱤᱭᱟᱜᱼᱟ ᱦᱟᱸᱜ᱾ ᱩᱱᱟᱹᱜ ᱜᱟᱱ ᱡᱤᱱᱤᱥ ᱛᱟᱦᱮᱸ ᱛᱩᱞᱩᱡ ᱢᱤᱫᱴᱤᱡ ᱦᱚᱸ ᱵᱟᱹᱵᱤᱱ ᱧᱟᱢ ᱞᱮᱜᱼᱟ, ᱱᱚᱣᱟ ᱵᱤᱱ ᱧᱟᱢ ᱠᱮᱜᱼᱟ, ᱱᱚᱣᱟ ᱫᱚ ᱥᱟᱹᱣᱛᱤ ᱠᱟᱛᱮ ᱵᱤᱱ ᱫᱚᱦᱚ ᱠᱟᱜᱼᱟ ᱟᱹᱣᱲᱤ ᱜᱮ᱾ ᱟᱫᱚ ᱜᱩᱨᱩ ᱟᱭᱳ, ᱠᱟᱛᱷᱟ ᱦᱩᱭᱩᱜ ᱠᱟᱱᱟ, ᱱᱚᱣᱟ ᱛᱮᱫᱚ ᱩᱛᱩ ᱠᱚᱞᱮ ᱟᱬᱜᱚ ᱵᱟᱲᱟᱭᱮᱫ ᱛᱟᱦᱮᱸᱜᱼᱟ, ᱵᱩᱡᱷᱟᱹᱣ? ᱟᱪᱪᱷᱟ᱾ ᱟᱫᱚ ᱱᱚᱣᱟ ᱫᱚ ᱤᱱᱠᱟᱹ ᱨᱮᱜᱮ ᱛᱟᱦᱮᱸᱭᱮᱱᱟ᱾ ᱟᱫᱚ ᱤᱱᱠᱟᱹ ᱨᱮ ᱛᱟᱦᱮᱱ ᱠᱷᱟᱱ ᱡᱚᱠᱷᱚᱱ ᱠᱚ ᱨᱟᱯᱟᱜ ᱠᱮᱫ ᱞᱤᱧᱟ, ᱵᱩᱡᱷᱟᱹᱣ? ᱱᱚᱣᱟ ᱫᱚ ᱵᱟᱠᱚ ᱨᱟᱯᱟᱜ ᱤᱫᱤ ᱞᱮᱜᱼᱟ᱾ ᱪᱤᱠᱟᱹᱛᱮ? ᱛᱟᱦᱮᱸᱭᱮᱱᱟ ᱤᱱᱠᱟᱹ ᱨᱮᱜᱮ᱾ ᱟᱫᱚ ᱱᱚᱣᱟ ᱡᱟᱦᱟᱸ ᱤᱱᱟᱹ ᱚᱠᱛᱚ ᱨᱮᱫᱚ ᱨᱮᱸᱜᱮᱡ ᱛᱟᱦᱮᱸ ᱠᱟᱱᱟᱞᱮ ᱥᱮ, ᱟᱫᱚ ᱱᱚᱣᱟ ᱥᱟᱭᱟ ᱠᱚᱫᱚ ᱱᱚᱜᱼᱚ ᱱᱚᱝᱠᱟ ᱢᱟᱱᱮ ᱪᱤᱨᱟᱹ ᱪᱟᱵᱟ ᱞᱮᱱᱟ, ᱵᱩᱡᱷᱟᱹᱣ? ᱟᱫᱚ ᱱᱤᱝᱠᱟᱹ ᱪᱤᱨᱟᱹ ᱛᱮᱜᱮ ᱦᱚᱨᱚᱜ ᱵᱟᱲᱟᱭ ᱛᱟᱦᱮᱸᱜᱼᱟ ᱤᱧ ᱵᱟᱹᱦᱩ ᱫᱚ᱾ ᱟᱫᱚ ᱢᱮᱱᱠᱷᱟᱱ ᱱᱤᱛ ᱟᱫᱚ ᱱᱚᱣᱟᱧ ᱧᱟᱢ ᱠᱮᱫ ᱠᱷᱟᱱ ᱜᱩᱨᱩ ᱟᱭᱟᱜ ᱢᱚᱱᱮ ᱵᱤᱱ ᱫᱩᱠ ᱠᱟᱜᱼᱟ᱾ ᱱᱚᱣᱟ ᱫᱚ ᱟᱹᱰᱤ ᱵᱟᱹᱲᱤᱡ ᱡᱤᱱᱤᱥ ᱵᱤᱱ ᱟᱹᱜᱩ ᱠᱟᱜᱼᱟ᱾ ᱱᱚᱣᱟ ᱥᱟᱶᱛᱤ ᱠᱟᱛᱮ ᱤᱧ ᱫᱚᱦᱚ ᱠᱟᱜᱼᱟ᱾ ᱟᱹᱵᱤᱱ ᱵᱟᱠᱷᱨᱟ ᱵᱟᱹᱲᱤᱡ ᱦᱩᱭ ᱫᱟᱲᱮᱭᱟᱜᱼᱟ ᱜᱩᱨᱩ ᱟᱭᱳ, ᱟᱹᱵᱤᱱ ᱵᱟᱠᱷᱨᱟ ᱵᱟᱹᱲᱤᱡ, ᱢᱮᱱᱠᱷᱟᱱ ᱤᱧ ᱵᱟᱹᱦᱩᱣᱟᱜ ᱫᱚ ᱪᱟᱢᱯᱟᱣᱟᱜ ᱫᱚ ᱱᱮᱜᱼᱮ ᱱᱤᱭᱟᱹ ᱜᱮ ᱢᱤᱫᱴᱟᱝ ᱢᱟᱨᱟᱝ ᱡᱤᱱᱤᱥ ᱤᱧ ᱧᱟᱢ ᱠᱟᱜᱼᱟ, ᱚᱱᱟ ᱠᱷᱟᱹᱛᱤᱨ ᱟᱹᱰᱤ ᱡᱳᱨ ᱥᱟᱹᱣᱛᱤ ᱠᱟᱛᱮ ᱤᱧ ᱫᱚᱦᱚ ᱠᱟᱜᱼᱟ ᱱᱚᱣᱟ᱾ ᱴᱷᱤᱠ ᱜᱮᱭᱟ, ᱴᱷᱤᱠ ᱜᱮᱭᱟ, ᱟᱞᱚᱵᱤᱱ ᱪᱤᱱᱛᱟᱹᱜᱼᱟ᱾ ᱱᱚᱣᱟ ᱠᱟᱹᱢᱤ ᱞᱟᱹᱜᱤᱫ 5000 ᱤᱧ ᱦᱟᱛᱟᱣᱟ᱾ 5000? ᱞᱟᱹᱭ ᱵᱤᱱ, ᱨᱮᱵᱮᱱ ᱠᱷᱟᱱᱤᱧ ᱠᱟᱹᱢᱤ ᱛᱟᱹᱵᱤᱱᱟ, ᱵᱟᱠᱷᱟᱱ ᱫᱚ ᱪᱟᱞᱟᱜ ᱵᱤᱱ ᱫᱩ᱾ 5000? ᱴᱷᱤᱠ ᱜᱮᱭᱟ ᱜᱩᱨᱩ ᱟᱭᱳ, ᱜᱩᱨᱩ ᱟᱭᱳ, ᱴᱷᱤᱠ ᱜᱮᱭᱟ᱾ ᱯᱩᱨᱟᱹᱧ ᱵᱟᱦᱟ ᱢᱟᱞᱟᱧ ᱟᱨᱟᱣ ᱟᱹᱵᱤᱱ ᱠᱟᱱᱟ ᱜᱩᱨᱩ ᱟᱭᱳ᱾ ᱱᱚᱣᱟ ᱫᱚ ᱪᱮᱫ? ᱦᱮᱸ? ᱱᱚᱣᱟ ᱫᱚ ᱪᱮᱫ? ᱵᱟᱦᱟ ᱢᱟᱞᱟ᱾ ᱵᱟᱦᱟ ᱢᱟᱞᱟ ᱟᱹᱜᱩ ᱠᱟᱛᱮ ᱵᱤᱱ ᱟᱨᱟᱣᱟᱹᱧ ᱠᱮᱭᱟ ᱥᱟᱹᱨᱤᱭᱟᱜ᱾ ᱱᱚᱣᱟ ᱵᱤᱱ ᱟᱨᱟᱣᱟᱫ ᱫᱤᱧᱟ, ᱟᱹᱰᱤ ᱚᱯᱚᱢᱟᱱ, ᱟᱹᱰᱤ ᱚᱯᱚᱢᱟᱱ ᱵᱤᱱ ᱮᱢᱟᱹᱧ ᱠᱟᱱᱟ᱾ ᱟᱫᱚ ᱵᱟᱦᱟ ᱢᱟᱞᱟ ᱞᱮᱠᱟ ᱚᱲᱮᱡ ᱟᱠᱟᱱᱟ ᱥᱮ, ᱟᱫᱚᱧ ᱟᱨᱟᱣᱟᱫ ᱵᱤᱱᱟ᱾ ᱟᱫᱚ ᱱᱚᱣᱟ ᱢᱟ ᱟᱹᱵᱤᱱᱟᱜ ᱫᱚᱨᱠᱟᱨ ᱨᱮᱜᱮ ᱦᱤᱡᱩᱜᱼᱟ᱾ ᱮ ᱜᱩᱨᱩ ᱟᱭᱳ, ᱥᱟᱱᱛᱟᱲ ᱜᱮ ᱥᱚ ᱠᱟᱱᱟ ᱥᱮ? ᱵᱟᱝ, ᱡᱟᱦᱟᱸ ᱞᱮᱠᱟ ᱜᱮ ᱥᱚᱭᱮᱱ, ᱵᱟᱹᱧ ᱠᱩᱞᱤ ᱵᱤᱱ᱾ ᱪᱟᱞᱟᱜ ᱵᱤᱱ ᱫᱚ᱾ ᱦᱮᱸ᱾ ᱚᱱᱛᱮ ᱨᱮ ᱧᱮᱞᱮ ᱵᱤᱱ, ᱦᱤᱡᱩᱜ ᱠᱟᱱᱟᱭ ᱥᱮ ᱵᱟᱝᱟ, ᱛᱟᱨᱯᱚᱨᱮ ᱤᱧ ᱞᱟᱹᱭᱟᱹᱧ ᱵᱤᱱ᱾ ᱴᱷᱤᱠ ᱜᱮᱭᱟ᱾ ᱦᱤᱡᱩᱜᱼᱟ᱾ ᱴᱷᱤᱠ ᱜᱮᱭᱟ, ᱴᱷᱤᱠ ᱜᱮᱭᱟ᱾ ᱜᱩᱨᱩ ᱟᱭᱳ, ᱢᱟᱥᱮ ᱤᱧ ᱢᱤᱫ ᱫᱷᱟᱣ ᱤᱧ ᱡᱤ ᱧᱚᱜᱟ᱾ ᱪᱤᱠᱟᱹᱛᱮ ᱡᱤ ᱟᱭ ᱜᱩᱨᱩ ᱟᱭᱳ ᱫᱚ, ᱤᱧ ᱢᱟ ᱜᱚᱡ ᱜᱚᱡ ᱤᱧ ᱵᱩᱡᱷᱟᱹᱣ ᱠᱮᱜᱼᱟ᱾ ᱛᱤᱱᱨᱮ ᱥᱮᱴᱮᱨᱚᱜᱼᱟᱭ ᱜᱩᱨᱩ ᱟᱭᱳ ᱵᱷᱮᱡᱟ ᱠᱤᱫᱤᱧᱟᱭ ᱟᱛᱨᱟ ᱫᱷᱟᱹᱵᱤᱡ ᱩᱭᱩᱝ᱾ ᱱᱚᱰᱮ ᱠᱷᱚᱱᱤᱧ ᱩᱭᱩᱝ ᱵᱟᱲᱟᱭ ᱠᱟᱱᱟ, ᱧᱮᱞ ᱧᱟᱢ ᱜᱮ ᱵᱟᱹᱧ ᱧᱮᱞ ᱧᱟᱢᱮ ᱠᱟᱱᱟ᱾ ᱚᱠᱟ ᱥᱮᱱᱤᱧ ᱠᱚᱭᱚᱜ ᱮᱭᱟ? ᱦᱟᱯᱮ, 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 ᱦᱟᱯᱮ᱾ ᱩᱭᱦᱟᱹᱨ ᱠᱮᱫ, ᱡᱷᱚᱛᱚᱢ ᱩᱭᱦᱟᱹᱨ ᱠᱮᱫ? ᱚᱠᱟ ᱞᱮᱠᱟ ᱛᱟᱨᱤᱧ ᱵᱩᱡᱷᱟᱹᱣᱮᱫᱼᱟ, ᱵᱚᱦᱚᱜ ᱠᱚ ᱟᱹᱪᱩᱨᱚᱜ ᱠᱟᱱ ᱛᱤᱧᱟ᱾ ᱦᱟᱯᱮ, ᱦᱟᱯᱮ, ᱱᱟᱥᱮ᱾ ᱪᱚᱞᱚ᱾ ᱪᱮᱫᱟᱜ ᱮᱢ ᱫᱟᱞ ᱠᱤᱫᱤᱧ ᱛᱮ? ᱦᱮᱸ? ᱩᱭᱦᱟᱹᱨ ᱢᱮ, ᱱᱤᱛᱚᱜ ᱵᱷᱟᱹᱜᱤ ᱴᱷᱤᱠ ᱩᱭᱦᱟᱹᱨ ᱦᱤᱡᱩᱜᱼᱟ᱾ ᱦᱚᱸ, ᱩᱭᱦᱟᱹᱨ ᱦᱮᱡ ᱮᱱᱟ᱾ ᱩᱭᱦᱟᱹᱨ ᱧᱟᱢ ᱠᱮᱫ? ᱦᱮᱸ᱾ ᱚᱠᱟ ᱥᱮᱱᱴᱟᱢ ᱩᱭᱦᱟᱹᱨ ᱠᱮᱫ? ᱚᱱᱮ ᱡᱮ ᱞᱩᱜᱽᱲᱤ ᱛᱟᱥᱮ ᱛᱟᱦᱮᱸᱫ᱾ ᱟᱪᱪᱷᱟ, ᱞᱩᱜᱽᱲᱤ ᱛᱟᱥᱮ ᱤᱧ ᱡᱮ ᱩᱠᱩ ᱩᱠᱩ ᱛᱤᱧ ᱦᱮᱡ ᱮᱱ ᱫᱚ᱾ ᱚᱱᱟ ᱥᱤᱱᱴᱟ ᱵᱟ? ᱟᱹᱰᱤ ᱱᱟᱯᱟᱭ ᱥᱤᱱ ᱠᱟᱱᱟ ᱚᱱᱟ ᱦᱚᱸ᱾ ᱴᱷᱤᱠ, ᱴᱷᱤᱠ, ᱟᱹᱰᱤ, ᱴᱷᱤᱠ᱾ ᱟᱹᱰᱤ ᱱᱟᱯᱟᱭ᱾ ᱩᱭᱦᱟᱹᱨ ᱠᱮᱜᱼᱟᱢ? ᱪᱮᱫ ᱛᱟᱢ ᱧᱩᱛᱩᱢ? ᱤᱧ? ᱪᱟᱢᱯᱟ᱾ ᱪᱮᱞᱮ? ᱱᱤᱛ ᱫᱚ ᱪᱟᱢᱯᱟ, ᱢᱟᱲᱟᱝ ᱫᱚ ᱩᱨᱢᱤᱞᱟᱢ ᱞᱟᱹᱭᱮᱫ ᱛᱟᱦᱮᱸᱫ, ᱱᱤᱛ ᱫᱚ ᱪᱟᱢᱯᱟ ᱮᱱᱟ, ᱦᱮᱸ? ᱟᱹᱰᱤ ᱱᱟᱯᱟᱭ ᱮᱱᱟ, ᱩᱭᱦᱟᱹᱨ ᱮᱱᱟ, ᱴᱷᱤᱠᱟᱹ ᱪᱟᱵᱟ ᱠᱮᱜᱼᱟᱢ, ᱱᱤᱛ ᱫᱚᱢ ᱴᱷᱤᱠᱟᱹ ᱠᱮᱜᱼᱟ ᱟᱢ ᱡᱟᱶᱟᱭ ᱠᱟᱱᱟ᱾ ᱚᱱᱟ ᱢᱟᱧ ᱴᱷᱤᱠᱟᱹ ᱫᱟᱲᱮᱭᱟᱜ ᱠᱟᱱ ᱜᱮᱭᱟ ᱡᱮ᱾ ᱟᱢ ᱫᱚ ᱤᱧ ᱵᱟᱹᱦᱩ ᱠᱟᱱᱟᱢ᱾ ᱟᱫᱚ ᱱᱚᱣᱟ ᱯᱟᱹᱪᱷᱞᱟᱹ ᱨᱮ ᱪᱤᱠᱟᱹᱛᱮ ᱟᱢᱮᱢ ᱴᱷᱤᱠᱟᱹ ᱠᱮᱜ ᱤᱧ ᱞᱟᱹᱭᱟᱢᱟ? ᱦᱮᱸ᱾ ᱦᱮᱸ᱾ ᱪᱤᱠᱟᱹᱛᱮ? ᱢᱮᱱᱫᱚ ᱤᱧ ᱫᱚ ᱦᱟᱸᱜ ᱡᱟᱦᱟᱸ ᱚᱲᱟᱜ ᱨᱤᱧ ᱡᱟᱱᱟᱢ ᱞᱮᱱᱟ ᱢᱟᱲᱟᱝ, ᱟᱪᱪᱷᱟ, ᱚᱱᱟ ᱚᱲᱟᱜ ᱨᱮᱜᱮ ᱱᱤᱭᱟᱹ ᱫᱷᱟᱣ ᱦᱚᱸᱧ ᱡᱟᱱᱟᱢ᱾ ᱱᱤᱭᱟᱹ ᱫᱷᱟᱣ ᱦᱚᱸ? ᱢᱮᱱᱫᱚ ᱟᱞᱟᱝ ᱫᱚ ᱫᱚᱥᱟᱨ ᱡᱟᱱᱟᱢ ᱛᱟᱞᱟᱝ᱾ ᱦᱮᱸ᱾ ᱦᱮᱸ, ᱤᱧ ᱫᱚ ᱢᱟᱲᱟᱝ ᱧᱚᱜ ᱨᱤᱧ ᱡᱟᱱᱟᱢ ᱟᱠᱟᱱᱟ᱾ ᱟᱢ ᱫᱚ ᱵᱤᱞᱚᱢ ᱧᱚᱜ ᱛᱮ᱾ ᱜᱩᱰᱜᱩᱰᱤᱧ ᱯᱟᱱᱛᱮ ᱢᱮᱭᱟ, ᱤᱧ ᱫᱚ ᱟᱹᱰᱤ ᱫᱤᱱ ᱠᱷᱚᱱᱤᱧ ᱩᱭᱦᱟᱹᱨ ᱪᱟᱵᱟ ᱠᱟᱜᱼᱟ, ᱪᱮᱫᱟᱜ ᱥᱮ ᱢᱤᱫ ᱫᱤᱱ ᱦᱤᱞᱳᱜ ᱯᱟᱜᱽᱨᱟᱧ ᱧᱟᱢ ᱠᱮᱫ᱾ ᱱᱚᱣᱟ ᱚᱲᱟᱜ ᱨᱮᱜᱤᱧ ᱡᱟᱱᱟᱢ ᱟᱠᱟᱱᱟ᱾ ᱦᱚᱸ᱾ ᱵᱩᱡᱷᱟᱹᱣ? ᱛᱟᱦᱮᱸ ᱞᱮᱱ ᱛᱤᱧ ᱜᱮᱭᱟ᱾ ᱛᱟᱦᱮᱸ ᱞᱮᱱ ᱛᱟᱢᱟ᱾ ᱱᱚᱥ ᱯᱟᱹᱞᱤᱥ ᱢᱤᱫ ᱫᱤᱱᱤᱧ ᱧᱟᱢ ᱠᱮᱜᱼᱟ, ᱚᱱᱟ ᱨᱚᱦᱚᱲ ᱪᱟᱵᱟ ᱟᱠᱟᱱᱟ᱾ ᱵᱩᱡᱷᱟᱹᱣ? ᱚᱱᱟ ᱦᱚᱸᱢ ᱩᱭᱦᱟᱹᱨ ᱠᱮᱜᱼᱟ? ᱚᱱᱟ ᱦᱚᱸᱧ ᱩᱭᱦᱟᱹᱨ ᱧᱟᱢ ᱠᱮᱜᱼᱟ᱾ ᱚᱱᱮ ᱡᱮ ᱵᱟᱝ ᱡᱩᱴᱟᱹᱣᱟᱹᱧ ᱠᱟᱱ ᱛᱟᱦᱮᱸᱫ, ᱦᱳᱭ, ᱟᱨ ᱦᱳᱭ, ᱦᱚᱲ ᱱᱚᱥ ᱯᱟᱹᱞᱤᱥ ᱤᱧ ᱟᱫᱚ ᱟᱵᱚ ᱨᱮᱸᱜᱮᱡ ᱵᱚᱱ ᱛᱟᱦᱮᱸ ᱠᱟᱱᱟ ᱥᱮ, ᱚᱱᱟ ᱠᱷᱟᱹᱛᱤᱨ ᱞᱟᱝ ᱜᱚᱡ ᱞᱮᱱᱟ ᱥᱮ᱾ ᱟᱫᱚ ᱢᱩᱪᱟᱹᱫ ᱠᱟᱛᱷᱟ ᱫᱚ ᱦᱩᱭᱩᱜ ᱠᱟᱱᱟ, ᱜᱩᱨᱩ ᱟᱭᱳ ᱴᱷᱮᱱᱤᱧ ᱪᱟᱞᱟᱣᱮᱱ ᱛᱮ, ᱚᱸᱰᱮ ᱪᱟᱞᱟᱣ ᱠᱟᱛᱮ ᱥᱮ, ᱩᱱᱤ ᱞᱟᱹᱭ ᱠᱮᱜᱼᱟ, "ᱡᱟᱦᱟᱱᱟᱜ ᱜᱮ ᱡᱤᱱᱤᱥ ᱟᱹᱜᱩᱭ ᱢᱮ, ᱤᱧ ᱢᱟᱱᱛᱟᱨ ᱛᱤᱧ ᱜᱚᱦᱚᱲ ᱟᱹᱜᱩᱭᱟ᱾" ᱢᱩᱪᱟᱹᱫ ᱨᱮ ᱦᱮᱸ, ᱪᱮᱫ ᱮᱢ ᱤᱫᱤ ᱠᱮᱜᱼᱟ? ᱚᱲᱮᱡ ᱥᱟᱭᱟ᱾ ᱦᱮᱸ, ᱚᱲᱮᱡ ᱥᱟᱭᱟ ᱟᱹᱰᱤ ᱞᱟᱡᱟᱣ ᱵᱟᱠᱟᱣ ᱠᱟᱛᱷᱟ, ᱟᱫᱚ ᱯᱟᱜᱽᱨᱟ ᱵᱟᱢ ᱤᱫᱤ ᱞᱮᱜᱼᱟ? ᱯᱟᱜᱽᱨᱟ ᱢᱟ ᱫᱩᱥᱨᱟᱹᱧ ᱫᱚᱦᱚ ᱠᱮᱜᱼᱟ, ᱵᱟᱹᱧ ᱧᱟᱢ ᱞᱮᱜᱼᱟ᱾ ᱚᱲᱮᱡ ᱥᱟᱭᱟ ᱛᱮᱫᱚ ᱩᱛᱩ ᱟᱬᱜᱚᱜ ᱠᱟᱱ ᱛᱟᱦᱮᱸᱫ ᱥᱮ, ᱚᱱᱟ ᱫᱚ ᱵᱟᱠᱚ ᱨᱟᱯᱟᱜ ᱢᱮᱥᱟ ᱠᱟᱜᱼᱟ, ᱵᱩᱡᱷᱟᱹᱣ? ᱚᱱᱟ ᱫᱚᱠᱚ ᱦᱤᱲᱤᱧ ᱠᱟᱜᱼᱟ ᱨᱟᱯᱟᱜ᱾ ᱟᱪᱪᱷᱟ᱾ ᱚᱱᱟ ᱫᱚ ᱤᱱᱠᱟᱹ ᱜᱮ ᱛᱟᱦᱮᱸ ᱠᱟᱱᱟ᱾ ᱚᱯᱚᱢᱟᱱ ᱦᱚᱪᱚ ᱠᱤᱫᱤᱧᱟᱢ᱾ ᱚᱱᱟ ᱠᱷᱟᱹᱛᱤᱨ ᱛᱮᱦᱮᱧᱮᱢ ᱦᱮᱡ ᱮᱱᱟ, ᱠᱩᱥᱤ ᱨᱟᱹᱥᱠᱟᱹ ᱵᱩᱡᱷᱟᱹᱣᱮᱱᱟ᱾ ᱟᱹᱰᱤ ᱡᱳᱨᱮᱢ ᱚᱯᱚᱢᱟᱱ ᱦᱚᱪᱚ ᱠᱤᱫᱤᱧᱟ᱾ ᱟᱫᱚ ᱜᱩᱨᱩ ᱟᱭᱳ ᱴᱷᱮᱱᱮᱢ ᱚᱯᱚᱢᱟᱱ ᱟᱠᱟᱱᱟ, ᱦᱮᱸ? ᱴᱷᱤᱠ ᱜᱮᱭᱟ, ᱱᱚᱰᱮ ᱠᱷᱚᱡ ᱜᱮ ᱟᱞᱟᱝ ᱫᱚ ᱚᱲᱟᱜ ᱞᱟᱝ ᱥᱮᱱᱚᱜᱼᱟ᱾ ᱟᱫᱚ ᱜᱩᱨᱩ ᱟᱭᱳ ᱴᱷᱮᱡ ᱫᱚ ᱵᱟᱞᱟᱝ ᱥᱮᱱᱚᱜᱼᱟ᱾ ᱦᱮᱸ? ᱚᱸᱰᱮ ᱥᱮᱱᱚᱜ ᱠᱷᱟᱱ ᱞᱟᱝ ᱛᱮᱦᱮᱧ ᱜᱮ ᱦᱟᱸᱜ ᱮ ᱵᱟᱜᱟᱣ ᱞᱟᱝᱟᱭ ᱡᱚᱛᱚ ᱯᱩᱭᱥᱟᱹ᱾ ᱵᱩᱡᱷᱟᱹᱣ? ᱜᱟᱹᱰᱤ ᱠᱚᱭ ᱠᱤᱨᱤᱧ ᱠᱟᱣᱱᱟᱭ ᱜᱩᱨᱩ ᱟᱭᱳ ᱫᱚ᱾ ᱱᱤᱦᱟᱹᱛᱤ ᱠᱟᱹᱢᱤ ᱦᱩᱭᱩᱜ ᱠᱟᱱ ᱛᱟᱭᱟ, ᱟᱨ ᱰᱷᱮᱨ ᱰᱷᱮᱨ ᱯᱩᱭᱥᱟᱹᱭ ᱦᱟᱛᱟᱣᱮᱜᱼᱟ᱾ ᱦᱳᱭ, ᱦᱳᱭ᱾ ᱤᱧ ᱢᱟ 5000 ᱴᱟᱠᱟᱭ ᱢᱮᱛᱟᱫᱤᱧ᱾ 5000? ᱛᱟᱯᱚᱨᱮ ᱪᱮᱫ ᱮᱢ ᱞᱟᱹᱭ ᱟᱫᱮᱭᱟ? ᱢᱮᱛᱟᱫᱤᱧ, ᱮᱢᱟᱢᱟᱹᱧ, ᱠᱟᱹᱢᱤ ᱛᱮᱫ ᱦᱩᱭ ᱞᱮᱱ ᱜᱤᱧ ᱮᱢᱟᱢᱟ᱾ ᱪᱮᱫ ᱞᱮᱠᱟ ᱠᱟᱹᱢᱤ ᱦᱩᱭᱮᱱᱟ? ᱢᱟᱱᱛᱟᱨᱮ ᱠᱟᱹᱢᱤ ᱠᱮᱜᱼᱟ᱾ ᱛᱮᱦᱮᱧ ᱫᱚ ᱵᱟᱞᱟᱝ ᱪᱟᱞᱟᱜᱼᱟ, ᱛᱟᱭᱚᱢ ᱛᱮ ᱥᱚᱡᱽ ᱦᱩᱭ ᱠᱟᱛᱮ ᱯᱩᱭᱥᱟᱹ ᱞᱟᱝ᱾ ᱟᱫᱚ ᱱᱮᱛᱟᱨ ᱫᱚ ᱤᱧ ᱦᱚᱧ ᱠᱟᱢᱟᱣᱮᱫ ᱫᱚ᱾ ᱱᱮᱛᱟᱨ ᱫᱚ ᱠᱳᱢᱯᱟᱱᱤ ᱠᱟᱹᱢᱤᱧ ᱪᱟᱞᱟᱜ ᱠᱟᱱᱟ᱾ ᱠᱳᱢᱯᱟᱱᱤ ᱠᱟᱹᱢᱤ? ᱛᱚᱵᱮ ᱨᱮᱸᱜᱮᱡ ᱛᱮ ᱵᱟᱞᱟᱝ ᱛᱟᱦᱮᱱᱟ᱾ ᱵᱟᱝᱟ, ᱵᱟᱝᱟ, ᱟᱫᱚ ᱵᱟᱞᱟᱝ ᱜᱩᱡᱩᱜ᱾ ᱟᱪᱪᱷᱟ, ᱟᱪᱪᱷᱟ, ᱛᱚᱵᱮ ᱴᱷᱤᱠ ᱜᱮᱭᱟ, ᱪᱚᱞᱚ᱾ ᱥᱮᱱᱚᱜ ᱟᱞᱟᱝ᱾ ᱦᱮᱸ᱾ ᱪᱚᱞᱚ, ᱚᱱᱮ ᱚᱱᱟ ᱦᱚᱨ ᱛᱮᱜᱮ ᱞᱟᱝ ᱥᱮᱱᱚᱜ᱾ ᱟᱫᱚ ᱡᱚᱦᱟᱨ ᱦᱚᱴᱚᱣᱟᱭ ᱞᱮᱜᱮ ᱞᱟᱝ᱾ ᱵᱟᱝ, ᱵᱟᱞᱟᱝ ᱡᱚᱦᱟᱨ᱾ ᱡᱚᱦᱟᱨ ᱞᱮᱠᱷᱟᱱ ᱜᱮ ᱟᱨᱦᱚᱸᱭ ᱠᱚᱠᱚᱭᱟᱭ ᱚᱱᱟ ᱜᱚᱲ ᱵᱟᱠᱷᱨᱟ᱾ Advance, advance. Advance ᱯᱩᱭᱥᱟᱹ᱾ ᱪᱚᱞᱚ, ᱪᱚᱞᱚ᱾ ᱪᱚᱞᱚ ᱞᱟᱝ᱾